ᱡᱚᱦᱟᱨ ᱜᱮ᱾ ᱤᱧ ᱫᱟᱥᱢᱟ ᱥᱚᱨᱮᱱ᱾ ᱯᱩᱭᱞᱩ ᱨᱮ ᱤᱧᱟᱹᱜ ᱱᱚᱣᱟ DS official ᱯᱟᱦᱴᱟ ᱠᱷᱚᱱ ᱟᱯᱮ ᱥᱟᱱᱟᱢ ᱠᱚ ᱥᱟᱹᱜᱩᱱ ᱫᱟᱨᱟᱢ᱾ ᱫᱩᱞᱟᱹᱲᱤᱭᱟᱹ ᱵᱚᱭᱦᱟ ᱢᱤᱥᱤ ᱠᱚ, ᱡᱟᱣ ᱫᱤᱱ ᱞᱮᱠᱟ ᱛᱮᱦᱮᱧ ᱦᱚᱸ ᱢᱤᱫ ᱠᱷᱟᱴᱚ ᱠᱟᱹᱦᱱᱤ ᱟᱹᱜᱩ ᱠᱟᱛᱮᱧ ᱦᱤᱡᱩᱜ ᱠᱟᱱᱟ᱾ ᱠᱷᱟᱴᱚ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱴᱨᱮᱱ ᱴᱟᱭᱤᱢ᱾ ᱦᱳᱭ, ᱚᱱᱟ ᱠᱷᱟᱴᱚ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱴᱨᱮᱱ ᱴᱟᱭᱤᱢ᱾ ᱥᱚᱢᱟᱭ ᱢᱩᱨᱢᱩ ᱟᱨ ᱫᱩᱨᱜᱟᱹ ᱴᱩᱰᱩ ᱫᱚ ᱵᱷᱚᱸᱡᱽ ᱫᱤᱥᱚᱢ ᱨᱤᱱ ᱠᱟᱱᱟ ᱠᱤᱱ᱾ ᱩᱱᱠᱤᱱ ᱫᱚ ᱟᱨᱢᱤ ᱨᱟᱞᱤ ᱮᱢ ᱠᱤᱱ ᱪᱟᱞᱟᱣ ᱞᱮᱱ ᱛᱟᱦᱮᱸᱱ, ᱢᱮᱱᱠᱷᱟᱱ ᱡᱚᱛᱚᱣᱟᱜ ᱠᱤᱱ ᱜᱟᱱ ᱠᱮᱜᱼᱟ, ᱢᱮᱰᱤᱠᱮᱞ ᱨᱮᱫᱚ ᱠᱤᱱ ᱰᱤᱥᱠᱣᱟᱞᱤᱯᱷᱟᱭ ᱞᱮᱱ ᱛᱟᱦᱮᱱᱚᱜ᱾ ᱟᱫᱚ ᱚᱱᱟ ᱰᱤᱥᱠᱣᱟᱞᱤᱯᱷᱟᱭ ᱠᱞᱤᱭᱟᱨ ᱞᱟᱹᱜᱤᱫ ᱠᱳᱞᱠᱟᱛᱟ ᱨᱮᱱᱟᱜ ᱟᱞᱤᱯᱩᱨ ᱛᱮ ᱢᱮᱰᱤᱠᱮᱞ ᱠᱞᱤᱭᱟᱨ ᱞᱟᱹᱜᱤᱫ ᱰᱟᱠᱨᱟ ᱛᱮᱠᱤᱱ ᱦᱮᱡ ᱞᱮᱱ ᱛᱟᱦᱮᱱᱚᱜ᱾ ᱟᱫᱚ ᱥᱚᱢᱟᱭ ᱢᱩᱨᱢᱩ ᱟᱨ ᱫᱩᱨᱜᱟᱹ ᱴᱩᱰᱩ ᱫᱚ ᱢᱤᱫ ᱟᱹᱛᱩ ᱨᱤᱱ ᱠᱟᱱᱟ ᱠᱤᱱ᱾ ᱟᱫᱚ ᱠᱳᱞᱠᱟᱛᱟ ᱪᱟᱞᱟᱜ ᱞᱟᱹᱜᱤᱫ ᱵᱟᱱᱟ ᱦᱚᱲ ᱠᱤᱱ ᱴᱷᱟᱹᱣᱠᱟᱹ ᱠᱮᱜᱼᱟ᱾ ᱵᱷᱚᱸᱡᱽ ᱫᱤᱥᱚᱢ ᱨᱮᱱᱟᱜ ᱵᱟᱢᱚᱱ ᱜᱷᱟᱹᱴᱤ ᱠᱷᱚᱱ ᱠᱤᱱ ᱚᱰᱚᱠᱮᱱᱟ ᱵᱟᱹᱨᱯᱟᱫᱟ ᱛᱮ᱾ ᱵᱟᱹᱨᱯᱟᱫᱟ ᱠᱷᱚᱱ ᱟᱨᱦᱚᱸ ᱵᱟᱥ ᱨᱮ ᱫᱩᱲᱩᱵ ᱠᱟᱛᱮ ᱵᱟᱞᱮᱥᱚᱨ ᱛᱮᱠᱤᱱ ᱨᱮᱞᱟᱣ ᱪᱟᱞᱟᱣ ᱮᱱᱟ᱾ ᱵᱟᱞᱮᱥᱚᱨ ᱨᱮ ᱴᱨᱮᱱ ᱴᱤᱠᱤᱴ ᱵᱟᱲᱟ ᱠᱟᱛᱮ ᱟᱹᱠᱤᱱ ᱫᱚ ᱵᱟᱞᱮᱥᱚᱨ ᱵᱟᱡᱟᱨ ᱠᱤᱱ ᱫᱟᱬᱟ ᱵᱟᱲᱟ ᱠᱮᱜᱼᱟ᱾ ᱵᱟᱞᱮᱥᱚᱨ ᱵᱟᱡᱟᱨ ᱫᱟᱬᱟ ᱫᱟᱬᱟ ᱛᱮ ᱟᱹᱠᱤᱱᱟᱜ ᱴᱨᱮᱱ ᱴᱟᱭᱤᱢ ᱦᱚᱸ ᱦᱩᱭᱮᱱᱟ᱾ ᱴᱨᱮᱱ ᱫᱚ ᱛᱟᱦᱮᱸ ᱠᱟᱱ ᱛᱟᱦᱮᱱᱚᱜ ᱧᱤᱫᱟᱹ 11 ᱵᱟᱡᱮ᱾ ᱟᱫᱚ ᱟᱹᱠᱤᱱ ᱫᱚ ᱴᱨᱮᱱ ᱴᱟᱭᱤᱢ ᱦᱩᱭᱩᱜ ᱞᱮᱠᱟ ᱠᱤᱱ ᱵᱩᱡᱷᱟᱹᱣ ᱠᱮᱫ ᱠᱷᱟᱱ ᱨᱮᱞᱣᱮ ᱥᱴᱮᱥᱚᱱ ᱛᱮᱠᱤᱱ ᱥᱮᱴᱮᱨᱱᱟ ᱟᱨ ᱜᱟᱹᱰᱤ ᱛᱟᱺᱜᱤ ᱨᱮᱜᱮ ᱠᱤᱱ ᱛᱟᱦᱮᱸ ᱟᱠᱟᱱᱟ᱾ ᱴᱨᱮᱱ ᱫᱚ ᱦᱤᱡᱩᱜᱼᱟ ᱦᱩᱱᱟᱹᱝ 2 ᱱᱚᱢᱵᱚᱨ ᱯᱞᱟᱴᱯᱷᱚᱨᱢ ᱨᱮ, ᱟᱹᱠᱤᱱ ᱦᱚᱸ ᱚᱱᱟ 2 ᱱᱚᱢᱵᱚᱨ ᱯᱞᱟᱴᱯᱷᱚᱨᱢ ᱨᱮᱜᱮ ᱠᱤᱱ ᱛᱤᱸᱜᱩ ᱟᱠᱟᱱᱟ᱾ ᱚᱱᱟ ᱴᱨᱮᱱ ᱫᱚ ᱵᱤᱥᱟᱠᱷᱟᱯᱟᱴᱱᱟ ᱠᱷᱚᱱ ᱦᱟᱣᱲᱟ ᱪᱟᱞᱟᱜ ᱠᱟᱱ ᱛᱟᱦᱮᱱᱚᱜ᱾ ᱴᱷᱤᱠ 11 ᱵᱟᱡᱮ ᱦᱩᱭ ᱟᱠᱟᱱᱟ᱾ 11 ᱵᱟᱡᱮ ᱦᱩᱭᱩᱜ ᱦᱩᱭᱩᱜ ᱛᱮ ᱢᱤᱫᱴᱟᱝ ᱴᱨᱮᱱ ᱚᱱᱟ 2 ᱱᱚᱢᱵᱚᱨ ᱯᱞᱟᱴᱯᱷᱚᱨᱢ ᱨᱮᱜᱮ ᱥᱮᱴᱮᱨ ᱮᱱᱟ᱾ ᱟᱹᱠᱤᱱ ᱫᱚ ᱚᱱᱟ ᱴᱨᱮᱱ ᱵᱷᱟᱹᱵᱤ ᱠᱟᱛᱮ ᱚᱱᱟ ᱵᱤᱥᱟᱠᱷᱟᱯᱟᱴᱱᱟ ᱠᱷᱚᱱ ᱫᱤᱞᱞᱤ ᱪᱟᱞᱟᱜ ᱴᱨᱮᱱ ᱨᱮᱠᱤᱱ ᱫᱩᱲᱩᱵ ᱮᱱᱟ᱾ ᱫᱩᱲᱩᱵ ᱫᱩᱲᱩᱵ ᱠᱤᱪᱷᱤ ᱚᱠᱛᱚ ᱦᱩᱭᱮᱱ ᱛᱟᱭᱚᱢ ᱦᱚᱲ ᱠᱚᱠᱤᱱ ᱠᱩᱞᱤ ᱵᱟᱲᱟᱭᱮᱫ ᱠᱚᱣᱟ, "ᱵᱟᱝᱟ, ᱱᱚᱣᱟ ᱴᱨᱮᱱ ᱫᱚ ᱚᱠᱟᱛᱮ ᱪᱟᱞᱟᱜ ᱠᱟᱱᱟ?" ᱦᱚᱲ ᱠᱚ ᱞᱟᱹᱭᱟᱫ ᱠᱤᱱᱟ, "ᱵᱟᱝᱟ, ᱱᱚᱣᱟ ᱫᱚ ᱫᱤᱞᱞᱤ ᱵᱟᱡᱟᱨ ᱛᱮ ᱪᱟᱞᱟᱜ ᱠᱟᱱᱟ᱾" ᱟᱫᱚ ᱟᱹᱠᱤᱱ ᱫᱚ ᱠᱤᱱ ᱵᱷᱟᱹᱵᱤ ᱠᱮᱜᱼᱟ, "ᱵᱟᱝᱟ, ᱟᱞᱟᱝ ᱫᱚᱞᱟᱝ ᱟᱬᱜᱚᱱᱟ᱾" ᱮᱱᱠᱷᱟᱱ ᱥᱚᱢᱟᱭᱮ ᱢᱮᱱ ᱠᱮᱜᱼᱟ, "ᱵᱟᱝᱟ, ᱫᱮᱞᱟ, ᱟᱞᱟᱝ ᱫᱚ ᱵᱟᱱᱟ ᱦᱚᱲ ᱱᱚᱰᱮ ᱠᱷᱚᱱ ᱞᱟᱝ ᱫᱚᱱᱟ᱾" ᱤᱱ ᱚᱠᱛᱚ ᱨᱮ ᱪᱟᱸᱫᱚ ᱵᱚᱸᱜᱟ ᱞᱮᱠᱟᱱᱤᱡ ᱢᱤᱫᱴᱟᱝ ᱠᱚᱲᱟᱭ ᱥᱮᱴᱮᱨ ᱮᱱᱟ᱾ ᱩᱱᱤ ᱫᱚ ᱡᱟᱹᱱᱤᱡ ᱫᱤᱞᱞᱤ ᱵᱟᱡᱟᱨ ᱛᱮ ᱥᱮᱱᱚᱜ ᱠᱟᱱ ᱛᱟᱦᱮᱱᱮ, ᱟᱨᱢᱤ ᱨᱮ ᱪᱟᱹᱠᱨᱤ ᱟᱠᱟᱫᱼᱟᱭ᱾ ᱟᱫᱚ ᱩᱱᱠᱤᱱᱮ ᱟᱴᱠᱟᱣ ᱠᱮᱫ ᱠᱤᱱᱟ, ᱢᱮᱛᱟᱫ ᱠᱤᱱᱟᱭ, "ᱟᱞᱚᱵᱤᱱ ᱫᱚᱱᱟ ᱱᱚᱣᱟ ᱴᱨᱮᱱ ᱠᱷᱚᱱ ᱫᱚ, ᱵᱮᱠᱟᱨ ᱟᱹᱵᱤᱱᱟᱜ ᱡᱤᱣᱤ ᱡᱤᱵᱚᱱ ᱪᱟᱞᱟᱜ ᱛᱟᱹᱵᱤᱱᱟ᱾ ᱟᱹᱵᱤᱱ ᱫᱚ ᱱᱚᱣᱟ ᱴᱨᱮᱱ ᱛᱮᱜᱮ ᱠᱷᱚᱲᱚᱜᱽᱯᱩᱨ ᱫᱷᱟᱹᱵᱤᱡ ᱪᱟᱞᱟᱜ ᱵᱤᱱ᱾ ᱠᱷᱚᱲᱚᱜᱽᱯᱩᱨ ᱠᱷᱚᱱ ᱟᱨᱦᱚᱸ ᱱᱚᱣᱟ ᱛᱟᱭᱚᱢ ᱛᱮ ᱦᱤᱡᱩᱜ ᱠᱟᱱ ᱴᱨᱮᱱ ᱨᱤᱧ ᱫᱩᱲᱩᱵ ᱜᱚᱫ ᱠᱟᱹᱵᱤᱱᱟ᱾ ᱟᱹᱵᱤᱱ ᱫᱚ ᱚᱱᱟᱛᱮ ᱠᱳᱞᱠᱟᱛᱟ ᱵᱤᱱ ᱥᱮᱱᱚᱜᱼᱟ" ᱢᱮᱱᱛᱮ ᱢᱮᱛᱟᱫ ᱠᱤᱱᱟᱭ᱾ ᱥᱚᱢᱟᱭ ᱢᱩᱨᱢᱩ ᱟᱨ ᱫᱩᱨᱜᱟᱹ ᱴᱩᱰᱩ ᱫᱚ ᱟᱡᱟᱜ ᱠᱟᱛᱷᱟ ᱟᱸᱡᱚᱢ ᱠᱟᱛᱮ ᱠᱤᱱ ᱢᱟᱱᱟᱣ ᱵᱟᱛᱟᱣ ᱠᱮᱜᱼᱟ ᱟᱨ ᱠᱷᱚᱲᱚᱜᱽᱯᱩᱨ ᱨᱮᱠᱤᱱ ᱟᱬᱜᱚᱭᱮᱱᱟ᱾ ᱟᱡ ᱮ ᱟᱬᱜᱚ ᱠᱟᱫ ᱠᱤᱱᱟ ᱟᱨ ᱚᱱᱟ ᱛᱟᱭᱚᱢ ᱛᱮ ᱦᱤᱡᱩᱜ ᱠᱟᱱ ᱴᱨᱮᱱ ᱨᱮ ᱫᱩᱲᱩᱵ ᱠᱟᱫ ᱠᱤᱱᱟᱭ ᱠᱳᱞᱠᱟᱛᱟ ᱪᱟᱞᱟᱜ ᱞᱟᱹᱜᱤᱫ᱾ ᱵᱚᱭᱦᱟ ᱢᱤᱥᱤ ᱠᱚ, ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱟᱠᱟᱱᱟ᱾ ᱛᱚᱵᱮ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ, ᱡᱟᱦᱟᱸ ᱥᱮᱫ ᱵᱚᱱ ᱪᱟᱞᱟᱜᱼᱟ, ᱴᱨᱮᱱ ᱴᱟᱭᱤᱢ ᱫᱚᱵᱚᱱ ᱱᱟᱥᱮᱱᱟᱜ ᱵᱚᱱ ᱴᱷᱤᱠᱟᱹ ᱧᱚᱜᱟ, ᱡᱮᱢᱚᱱ ᱴᱨᱮᱱ ᱴᱟᱭᱤᱢ ᱥᱟᱞᱟᱜ ᱜᱟᱹᱰᱤ ᱴᱟᱭᱤᱢ ᱦᱚᱸᱵᱚᱱ ᱵᱩᱡᱷᱟᱹᱣᱟ᱾ ᱴᱨᱮᱱ ᱴᱟᱭᱤᱢ ᱫᱚ 1 ᱢᱤᱱᱤᱴ ᱪᱮ 1 ᱥᱮᱠᱮᱱᱰ ᱨᱮᱱᱟᱜ ᱠᱟᱛᱷᱟ ᱫᱚ ᱵᱟᱝ ᱠᱟᱱᱟ᱾ ᱴᱟᱭᱤᱢ ᱥᱟᱶᱛᱮ ᱚᱠᱟ ᱜᱟᱹᱰᱤ ᱥᱮᱴᱮᱨ ᱮᱱᱟ ᱢᱮᱱᱛᱮ ᱱᱟᱥᱮᱱᱟᱜ ᱵᱩᱡᱷᱟᱹᱣ ᱦᱚᱸ ᱫᱚᱨᱠᱟᱨ ᱠᱟᱱᱟ᱾ ᱢᱟ ᱛᱚᱵᱮ ᱱᱚᱣᱟ ᱠᱟᱹᱦᱱᱤ ᱫᱚ ᱱᱚᱰᱮ ᱜᱮ ᱠᱮᱪᱮᱫ ᱟᱠᱟᱱᱟ᱾ ᱟᱨ ᱵᱤᱥᱛᱤ ᱵᱟᱝ ᱢᱮᱱ ᱠᱟᱛᱮ ᱱᱚᱣᱟ ᱠᱟᱹᱦᱱᱤ ᱫᱚ ᱱᱚᱰᱮ ᱜᱤᱧ ᱢᱩᱪᱟᱹᱫᱮᱜᱼᱟ᱾ ᱡᱩᱫᱤ ᱱᱚᱣᱟ ᱠᱟᱹᱦᱱᱤ ᱯᱮ ᱠᱩᱥᱤᱭᱟᱜ ᱜᱮᱭᱟ, ᱮᱱᱠᱷᱟᱱ ᱠᱚᱢᱮᱱᱴ ᱯᱮ, ᱥᱮᱭᱟᱨ ᱯᱮ, ᱞᱟᱭᱤᱠ ᱯᱮ ᱟᱨ ᱥᱟᱵᱥᱠᱨᱟᱭᱤᱵ ᱯᱮ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱤᱧᱟᱹᱜ ᱞᱟᱥᱟᱬᱦᱮᱫ ᱜᱚᱰ ᱡᱚᱦᱟᱨ᱾